ᱱᱤᱛᱚᱜ ᱚᱱᱟ ᱢᱚᱱᱮ ᱡᱤᱣᱤ ᱨᱮ ᱥᱟᱱᱛᱤ ᱵᱩᱡᱷᱟᱹᱣ ᱮᱱᱟ᱾ ᱫᱟᱢᱤ ᱫᱟᱢᱤ ᱦᱚᱲ ᱠᱚ ᱧᱩᱭᱫᱟ, ᱱᱤᱡᱮᱢ ᱮᱨᱮ ᱜᱮᱨᱮ ᱦᱚᱲ᱾ ᱢᱮ ᱨᱟᱵᱟᱝ ᱠᱟᱱᱟ ᱫᱚᱢᱮ᱾ ᱪᱩᱞᱦᱟᱹ ᱠᱚᱜᱮ ᱟᱞᱚᱢ ᱵᱟᱹᱜᱤᱭᱟ᱾ ᱱᱤᱛᱚᱜ ᱴᱟᱭᱤᱢ 8 ᱵᱟᱡᱟᱜ ᱠᱟᱱᱟ, ᱯᱷᱤᱨ ᱵᱷᱤ ᱡᱟᱹᱯᱤᱫ ᱟᱠᱟᱫ ᱟᱹᱧ᱾ ᱪᱤᱠᱟᱹᱛᱮ ᱱᱩᱱᱟᱹᱜ ᱡᱟᱹᱥᱛᱤ ᱨᱮᱭᱟᱲ ᱵᱩᱡᱷᱟᱹᱜ ᱠᱟᱱᱟ ᱥᱮ ᱵᱟᱦᱨᱮ ᱜᱮ ᱵᱟᱭ ᱩᱰᱩᱠ ᱥᱟᱱᱟ ᱠᱟᱱᱟ᱾ ᱧᱮᱞ ᱯᱮ ᱛᱤᱱᱟᱹᱜ ᱠᱚᱢᱵᱚᱞ ᱛᱮ ᱵᱟᱨᱭᱟ ᱵᱟᱨᱭᱟ ᱥᱮᱬᱟ ᱥᱮᱬᱟ ᱛᱮ ᱩᱭᱩ ᱠᱟᱱᱟ᱾ ᱢᱚᱛᱞᱚᱵ ᱠᱤ ᱛᱮᱦᱮᱧ ᱥᱮ ᱟᱹᱰᱤ ᱡᱟᱹᱥᱛᱤ ᱜᱮ ᱨᱮᱭᱟᱲ ᱠᱟᱱᱟ ᱦᱚᱞᱟ ᱧᱤᱫᱟᱹ ᱠᱷᱚᱱ᱾ ᱟᱨ ᱦᱚᱞᱟ ᱵᱷᱮᱠᱥᱤᱱ ᱦᱟᱛᱟᱣ ᱞᱮᱱ ᱛᱟᱦᱮᱱᱟ, ᱟᱨ ᱦᱟᱞᱠᱟ ᱢᱟᱫᱟ ᱛᱟᱦᱮᱸ ᱠᱟᱱᱟ, ᱵᱮᱥᱤ ᱫᱚ ᱵᱟᱝ ᱜᱮ, ᱢᱚᱛᱞᱚᱵ ᱵᱟᱝ ᱞᱮᱠᱟ ᱜᱮ ᱛᱟᱦᱮᱸ ᱠᱟᱱᱟ, ᱚᱱᱟᱛᱮᱧ ᱦᱟᱛᱟᱣ ᱠᱮᱜᱼᱟ᱾ ᱧᱤᱫᱟᱹ ᱟᱹᱰᱤ ᱡᱟᱹᱥᱛᱤᱭᱮᱱᱟ, ᱛᱚ ᱵᱷᱟᱹᱜᱤ ᱵᱟᱭ ᱵᱩᱡᱷᱟᱹᱜ ᱠᱟᱱ ᱛᱟᱦᱮᱱᱟ᱾ ᱛᱤ ᱦᱚᱸ ᱦᱟᱹᱥᱩ ᱠᱟᱱᱟ ᱱᱚᱣᱟᱴᱟᱜ, ᱡᱟᱦᱟᱸ ᱨᱮ ᱵᱷᱮᱠᱥᱤᱱ ᱦᱟᱛᱟᱣ ᱞᱮᱱ ᱛᱟᱦᱮᱱᱟ᱾ ᱵᱟᱯᱨᱮ᱾ ᱯᱩᱨᱟᱹ ᱵᱮᱲᱟ ᱨᱟᱠᱟᱵ ᱪᱟᱵᱟ ᱟᱠᱟᱱᱟ ᱵᱟ? ᱟᱥ, ᱚᱠᱚᱭ ᱤᱧ? ᱴᱷᱚᱯᱚᱝ ᱴᱩᱰᱩ ᱞᱮᱠᱟ ᱧᱮᱞᱚᱜ ᱠᱟᱱᱟ᱾ ᱟᱨ ᱱᱩᱭ ᱱᱚᱛᱮ ᱨᱮ ᱛᱮᱦᱮᱧ ᱫᱚ ᱥᱮᱛᱟᱜ ᱥᱮᱛᱟᱜ ᱪᱮᱫ ᱮᱢ ᱵᱮᱱᱟᱣ ᱫᱟ? ᱯᱩᱨᱤ ᱥᱮ ᱨᱩᱴᱤ? ᱪᱮᱫ ᱪᱚ ᱵᱮᱱᱟᱣ, ᱵᱟᱱᱟᱨ ᱜᱮ᱾ ᱯᱩᱨᱤ ᱦᱚᱸ ᱨᱩᱴᱤ ᱦᱚᱸ ᱵᱮᱱᱟᱣ ᱞᱮᱫᱼᱟ᱾ ᱪᱤᱠᱟᱹᱛᱮ ᱤᱧ ᱫᱚ ᱯᱩᱨᱤ ᱵᱟᱭ ᱡᱚᱢ ᱥᱟᱱᱟᱧ ᱠᱟᱱᱟ᱾ ᱛᱮᱦᱮᱧ ᱫᱚ ᱥᱮᱛᱟᱜ ᱥᱮᱛᱟᱜ ᱨᱩᱴᱤᱧ ᱡᱚᱢᱟ ᱢᱚᱱᱮᱭᱮᱫᱟᱹᱧ᱾ ᱨᱮᱭᱟᱲᱮᱫ ᱢᱮᱭᱟ ᱥᱮ ᱵᱟᱝ ᱜᱮ ᱟᱢ ᱫᱚ? ᱫᱚᱢᱮ ᱨᱟᱵᱟᱝ ᱠᱟᱱᱟ, ᱫᱚᱢᱮ᱾ ᱪᱩᱞᱦᱟᱹ ᱠᱚᱜᱮ ᱟᱞᱚᱢ ᱵᱟᱹᱜᱤᱭᱟ᱾ ᱪᱩᱞᱦᱟᱹ ᱜᱮ ᱦᱚᱵᱚᱨ ᱠᱟᱜ ᱢᱮ᱾ ᱦᱚᱵᱚᱨ ᱠᱟᱜ ᱠᱷᱟᱱ ᱜᱩᱡᱩᱜ ᱮ, ᱱᱚᱝᱠᱟ ᱫᱚ ᱫᱚᱢᱮ ᱨᱟᱵᱟᱝ ᱠᱟᱱᱟ᱾ ᱟᱞᱮ ᱠᱚᱜᱮ ᱨᱟᱵᱟᱝ ᱮᱫ ᱞᱮ, ᱟᱢ ᱢᱟᱢ ᱵᱩᱲᱦᱤ ᱪᱟᱵᱟ ᱟᱠᱟᱱᱟ᱾ ᱚᱱᱟ ᱠᱚ ᱜᱩᱴᱤᱧ ᱵᱤᱨ ᱵᱚᱱ ᱵᱟᱹᱧ ᱰᱮᱞᱤ ᱜᱮ ᱚᱱᱠᱟ ᱜᱮ ᱴᱷᱤᱠᱟᱹᱜ ᱠᱟᱱᱟ ᱠᱤ ᱛᱮᱦᱮᱧ ᱫᱚ ᱠᱟᱹᱡ ᱡᱟᱹᱥᱛᱤ ᱜᱮ ᱨᱮᱭᱟᱲ ᱠᱟᱱᱟ᱾ ᱟᱨᱦᱚᱸ ᱜᱟᱯᱟ ᱥᱮᱛᱟᱜᱚᱜᱼᱟ, ᱜᱟᱯᱟ ᱟᱹᱭᱩᱵᱚᱜᱼᱟ, ᱟᱨᱦᱚᱸ ᱜᱟᱯᱟ ᱚᱱᱠᱟ ᱴᱷᱤᱠᱟᱹᱜ ᱠᱟᱱᱟ, ᱟᱨᱮ ᱛᱮᱦᱮᱧ ᱫᱚ ᱦᱚᱞᱟ ᱠᱷᱚᱱ ᱦᱚᱸ ᱡᱟᱹᱥᱛᱤ ᱨᱟᱵᱟᱝ ᱠᱟᱱᱟ᱾ ᱞᱮᱠᱤᱱ ᱥᱟᱹᱨᱤᱜᱮ ᱰᱮ ᱵᱟᱭ ᱰᱮ ᱵᱟᱲᱦᱟᱜ ᱠᱟᱱᱟ ᱥᱮ ᱠᱚᱢᱚᱜ ᱠᱟᱱᱟ? ᱠᱚᱢ ᱢᱟ ᱵᱟᱭ ᱠᱚᱢᱚᱜ ᱠᱟᱱᱟ᱾ ᱰᱤᱜᱽᱨᱤ ᱠᱚᱫᱚ ᱵᱟᱹᱧ ᱧᱮᱞ ᱟᱠᱟᱫᱼᱟ, ᱞᱮᱠᱤᱱ ᱟᱹᱰᱤ ᱡᱟᱹᱥᱛᱤ ᱜᱮ ᱨᱮᱭᱟᱲ ᱠᱟᱱᱟ᱾ ᱦᱳᱭ, ᱦᱟᱞᱚᱛ ᱠᱷᱟᱨᱟᱯ᱾ ᱦᱚᱞᱟ ᱛᱟᱨᱟᱥᱤᱧ ᱢᱟᱡᱽᱫᱟ ᱥᱮᱫ ᱤᱧ ᱪᱟᱞᱟᱣ ᱦᱩᱭ ᱞᱮᱱ ᱛᱟᱦᱮᱱᱟ, ᱢᱚᱛᱞᱚᱵ ᱦᱟᱞᱚᱛ ᱠᱷᱟᱨᱟᱯ᱾ ᱢᱚᱱᱮ ᱠᱮᱫᱟᱹᱧ ᱠᱤ ᱵᱷᱟᱭ ᱟᱫᱚ ᱵᱟᱭ ᱪᱟᱞᱟᱣ ᱵᱟᱲᱟᱭ ᱦᱩᱭᱩᱜᱼᱟ ᱡᱚᱢ ᱠᱚ ᱞᱟᱹᱜᱤᱫ ᱛᱮᱫᱚ ᱵᱟᱦᱨᱮ ᱠᱚᱫᱚ᱾ ᱚᱱᱟᱜᱮ ᱵᱚᱨᱚᱝ ᱵᱮᱱᱟᱣ ᱛᱮ ᱡᱚᱢ ᱦᱩᱭᱩᱜᱼᱟ, ᱚᱱᱟᱜᱮ ᱵᱷᱟᱹᱜᱤᱜᱼᱟ᱾ ᱱᱤᱛᱚᱜ ᱡᱟᱥᱴ ᱣᱮᱫᱟᱨ ᱤᱧ ᱪᱮᱠ ᱞᱮᱜᱼᱟ, ᱛᱚ ᱫᱮᱠᱷᱟᱜ ᱠᱟᱱᱟ ᱠᱤ 11 ᱰᱤᱜᱽᱨᱤ ᱥᱮᱞᱥᱤᱭᱟᱥ ᱮ ᱫᱮᱠᱷᱟᱣ ᱮᱫᱟ, ᱟᱨ ᱧᱤᱫᱟᱹ ᱫᱚ ᱪᱟᱞᱟᱜ ᱠᱟᱱ ᱛᱟᱦᱮᱱᱟ 10 ᱰᱤᱜᱽᱨᱤ ᱥᱮᱞᱥᱤᱭᱟᱥ᱾ ᱩᱱᱟᱹᱜ ᱨᱮᱭᱟᱲ᱾ ᱩᱱᱟᱹᱜ ᱨᱮᱭᱟᱲ ᱵᱩᱡᱷᱟᱹᱜ ᱠᱟᱱᱟ, ᱢᱚᱛᱞᱚᱵ ᱪᱮᱫ ᱯᱮ ᱞᱟᱹᱭᱟ ᱵᱷᱟᱭ, ᱟᱹᱛᱩ ᱨᱮᱜᱮ ᱱᱩᱱᱟᱹᱜ ᱨᱮᱭᱟᱲ ᱠᱷᱟᱱ ᱫᱚ᱾ ᱟᱹᱛᱩ ᱨᱮᱫᱚ ᱨᱮᱭᱟᱲ ᱜᱮᱭᱟ, ᱞᱟᱹᱭᱟ ᱠᱚ ᱠᱤ ᱥᱤᱴᱤ ᱨᱮᱫᱚ ᱩᱱᱟᱹᱜ ᱡᱟᱹᱥᱛᱤ ᱵᱟᱭ ᱨᱮᱭᱟᱲᱟ, ᱪᱤᱠᱟᱹᱛᱮ ᱯᱷᱮᱠᱴᱨᱤ ᱠᱚ ᱛᱟᱦᱮᱱᱟ ᱥᱮ, ᱛᱚ ᱚᱱᱟ ᱠᱚᱛᱮ ᱦᱟᱞᱠᱟ ᱨᱮᱦᱚᱸ ᱠᱟᱹᱡ ᱜᱚᱨᱚᱢ ᱧᱚᱜ ᱵᱩᱡᱷᱟᱹᱜᱼᱟ᱾ ᱞᱮᱠᱤᱱ ᱟᱹᱛᱩ ᱨᱮᱫᱚ ᱩᱱᱟᱹᱜ ᱫᱟᱨᱮ ᱠᱚ ᱛᱟᱦᱮᱱᱟ ᱥᱮ, ᱛᱚ ᱚᱱᱟ ᱫᱟᱨᱮ ᱠᱚ ᱠᱷᱟᱹᱛᱤᱨ ᱛᱮᱜᱮ ᱨᱮᱭᱟᱲᱟ ᱡᱟᱹᱥᱛᱤ᱾ ᱟᱨ ᱱᱚᱛᱮ ᱥᱩᱨ ᱨᱮ ᱠᱟᱹᱥᱤᱭᱟᱹ ᱞᱟᱴᱟ ᱠᱚᱦᱚᱸ ᱢᱮᱱᱟᱜᱼᱟ᱾ ᱫᱚᱢᱮ ᱥᱩᱨ ᱫᱚ ᱵᱟᱹᱧ ᱞᱟᱹᱭᱟ, ᱞᱮᱠᱤᱱ ᱤᱱᱠᱟᱹ ᱥᱟᱺᱜᱤᱧ ᱧᱚᱜ ᱨᱮ, ᱞᱮᱠᱤᱱ ᱨᱮᱭᱟᱲ ᱵᱩᱡᱷᱟᱹᱜ ᱜᱮᱭᱟ ᱵᱷᱟᱹᱭ ᱫᱚᱢᱮ ᱜᱮ᱾ 8 ᱵᱟᱡᱟᱜ ᱠᱟᱱᱟ᱾ ᱚᱱᱟ ᱢᱟᱱᱮ ᱵᱮᱲᱟ ᱠᱟᱹᱴᱤᱡ ᱤᱭᱟᱹ᱾ ᱱᱤᱛᱚᱜ ᱚᱱᱟ ᱵᱮᱲᱟ ᱠᱟᱹᱴᱤᱡ ᱵᱷᱟᱹᱜᱤ ᱪᱮᱦᱨᱟ ᱨᱟᱠᱟᱵ ᱟᱠᱟᱱᱟ᱾ ᱪᱟ ᱵᱮᱱᱟᱣ ᱛᱟᱵᱚᱱ ᱢᱮ ᱵᱟᱠᱷᱟᱱ᱾ ᱪᱮᱫ ᱫᱟᱹᱛᱟᱹᱱᱤ ᱛᱮ ᱵᱟᱠᱚ ᱵᱮᱱᱟᱣᱟ? ᱱᱤᱛ ᱫᱚ ᱞᱚᱜᱚᱱ ᱪᱟ ᱵᱮᱱᱟᱣ, ᱛᱮᱦᱮᱧ ᱫᱚ ᱫᱚᱢᱮ ᱧᱩᱨ, ᱛᱮᱦᱮᱧ ᱫᱚ ᱫᱚᱢᱮ ᱨᱮᱭᱟᱲ ᱠᱟᱱᱟ᱾ 11 ᱰᱤᱜᱽᱨᱤ ᱥᱮᱞᱥᱤᱭᱟᱥ᱾ ᱦᱮᱸ? 11 ᱰᱤᱜᱽᱨᱤ᱾ ᱩᱱᱟᱹᱜ ᱠᱚᱢ? ᱟᱫᱚ ᱵᱟᱠᱷᱟᱱ᱾ ᱚᱠᱟᱨᱮ, ᱪᱩᱞᱦᱟᱹ ᱨᱮ ᱢᱮᱱᱟᱜᱼᱟ ᱥᱮ ᱜᱮᱥ ᱨᱮ? ᱟᱹᱜᱩᱭ ᱢᱮ, ᱟᱹᱜᱩᱭ ᱢᱮ, ᱟᱹᱜᱩᱭ ᱢᱮ ᱵᱷᱟᱹᱭ, ᱱᱚᱰᱮ ᱫᱚᱦᱚᱭ ᱢᱮ᱾ ᱦᱳ, ᱦᱳ᱾ ᱴᱷᱤᱠ ᱜᱮᱭᱟ, ᱵᱤᱱᱟᱹ ᱫᱟᱹᱛᱟᱹᱱᱤ ᱛᱮ ᱧᱩ ᱜᱟᱱᱚᱜ ᱜᱮᱭᱟ᱾ ᱪᱟᱭ ᱫᱚᱠᱚ ᱧᱩᱭ ᱜᱮᱭᱟ, ᱫᱟᱹᱢᱤ ᱫᱟᱹᱢᱤ ᱦᱚᱲ ᱠᱚ ᱧᱩᱭᱫᱟ, ᱱᱤᱡᱮᱢ ᱮᱨᱮ ᱜᱮᱨᱮ ᱦᱚᱲ᱾ ᱪᱟ ᱧᱩ ᱞᱮᱠᱷᱟᱱ ᱫᱚ ᱯᱷᱩᱨᱛᱤ ᱫᱷᱟᱨᱟ ᱠᱟᱹᱡ ᱵᱩᱡᱷᱟᱹᱜᱼᱟ᱾ ᱨᱮᱭᱟᱲ ᱨᱮᱭᱟᱲ ᱵᱩᱡᱷᱟᱹᱜ ᱠᱟᱱᱟ ᱥᱮ, ᱠᱟᱹᱡ ᱨᱮᱦᱚᱸ ᱴᱷᱤᱠ ᱵᱩᱡᱷᱟᱹᱜ ᱠᱟᱱᱟ᱾ ᱟᱨ ᱢᱩ ᱦᱟᱞᱠᱟ ᱛᱮᱯᱮᱫ ᱛᱮᱯᱮᱫ ᱵᱩᱡᱷᱟᱹᱜ ᱠᱟᱱᱟ᱾ ᱪᱤᱠᱟᱹᱜ ᱠᱟᱱᱟ ᱚᱱᱟ ᱫᱚ? ᱥᱩᱱᱩᱢ᱾ ᱪᱮᱫ ᱥᱩᱱᱩᱢ ᱠᱟᱱᱟ? ᱨᱤᱯᱷᱟᱭᱤᱱ ᱠᱟᱱᱟ, ᱟᱫᱚ ᱢᱩᱡ ᱪᱟ ᱪᱷᱟᱹᱠᱱᱤ ᱡᱟᱜ ᱛᱮ ᱚᱱᱟ ᱜᱮ ᱵᱟᱭ ᱵᱟᱛᱟᱣ ᱤᱧᱟᱹᱜ ᱠᱟᱛᱷᱟ᱾ ᱟᱨ ᱪᱷᱟᱹᱠᱱᱤ ᱛᱮ ᱤᱭᱟᱹ ᱠᱚ ᱢᱮᱥᱮ, ᱦᱳᱭ, ᱢᱩᱡ ᱠᱚ ᱞᱟᱴᱷᱟᱜᱼᱟ ᱦᱟᱸᱜ᱾ ᱪᱮᱨᱟ, ᱫᱩ ᱦᱟᱸᱜ ᱪᱟ ᱪᱷᱟᱹᱠᱱᱤ᱾ ᱪᱮᱨ ᱫᱚ ᱵᱟᱝ, ᱚᱱᱟ ᱪᱟ ᱤᱭᱟᱹ ᱵᱟᱞᱟ ᱛᱮ ᱤᱭᱟᱹ ᱯᱮᱥᱮ᱾ ᱟᱫᱚ ᱪᱮᱨ ᱧᱚᱜ ᱞᱮᱱ ᱜᱮ᱾ ᱦᱳᱭ, ᱟᱫᱚ ᱟᱹᱜᱩᱭ ᱢᱮ᱾ ᱥᱩᱱᱩᱢᱚᱜ ᱨᱮᱦᱚᱸ ᱥᱟᱯᱷᱟᱜ ᱜᱮ ᱫᱚ ᱦᱟᱸᱜ, ᱠᱳᱱᱳ ᱵᱟᱝ ᱥᱟᱯᱷᱟᱜ ᱛᱮ᱾ ᱟᱹᱲᱤᱥ ᱜᱮ ᱢᱩᱡ ᱫᱚᱠᱚ ᱡᱚᱢ ᱧᱟᱢᱚᱜ ᱫᱚ᱾ ᱡᱟᱦᱟᱸ ᱛᱤᱱᱟᱹᱜ ᱯᱟᱨᱚᱢᱚᱜᱼᱟ, ᱯᱟᱨᱚᱢᱚᱜᱼᱟ ᱟᱨ ᱤᱭᱟᱹ᱾ ᱪᱮᱨᱟᱹᱧ᱾ ᱟᱨᱤᱧ ᱪᱮᱨᱟ ᱱᱟᱰᱮ᱾ ᱱᱚᱜᱼᱚ ᱱᱚᱣᱟ ᱨᱮ ᱥᱟᱸᱵᱟᱣ ᱠᱟᱜ ᱢᱮ, ᱥᱟᱫᱟ ᱥᱟᱵ ᱠᱟᱜ᱾ ᱚᱱᱟ ᱵᱟᱹᱴᱤ ᱠᱮᱫ ᱟᱢ ᱛᱚ ᱥᱟ᱾ ᱨᱩᱴᱤ ᱫᱚ ᱛᱚᱵᱮ ᱵᱟᱢ ᱵᱮᱱᱟᱣ? ᱵᱮᱱᱟᱣᱟᱹᱧ ᱟᱨ ᱞᱟᱹᱭ ᱫᱚᱢ ᱠᱷᱟᱹᱞᱤ ᱯᱩᱨᱤ ᱜᱤᱧ ᱵᱮᱱᱟᱣ᱾ ᱠᱟᱛᱷᱟ ᱯᱤᱪᱷᱤᱢ ᱵᱚᱫᱚᱞ ᱮᱫᱟ᱾ ᱧᱮᱞ ᱜᱮ ᱴᱟᱭᱤᱢ ᱠᱚ ᱪᱮᱫ᱾ ᱟᱫᱚ ᱫᱟᱹᱲ ᱡᱚᱝᱚᱜ ᱢᱮ ᱵᱚᱞᱮ᱾ ᱢᱤᱫᱴᱟᱝ ᱠᱟᱛᱮ ᱥᱮ ᱵᱟᱨᱭᱟ ᱠᱟᱛᱮ? ᱟᱨ ᱢᱤᱫᱴᱟᱝ ᱛᱚᱵᱮ᱾ ᱱᱤᱛᱚᱜ ᱴᱟᱭᱤᱢ 10 ᱵᱟᱡᱟᱜ ᱠᱟᱱᱟ᱾ ᱱᱤᱛᱚᱜ ᱪᱟᱞᱟᱜ ᱦᱩᱭᱩᱜ ᱠᱟᱱᱟ ᱵᱟᱡᱟᱨ ᱥᱮᱱ᱾ ᱪᱤᱠᱟᱹᱛᱮ, ᱵᱟᱹᱦᱩᱣᱟᱜ ᱢᱤᱫᱴᱟᱝ ᱮᱠᱟᱣᱩᱱᱴ ᱞᱮ ᱠᱷᱩᱞᱟᱹᱣ ᱞᱟᱹᱜᱤᱫ, ᱪᱤᱠᱟᱹᱛᱮ ᱵᱮᱝᱠ ᱮᱠᱟᱣᱩᱱᱴ᱾ ᱟᱨ ᱛᱮᱦᱮᱧ ᱫᱚ ᱵᱟᱨᱭᱟ ᱥᱳᱭᱮᱴᱟᱨ ᱤᱧ ᱦᱚᱨᱚᱜ ᱟᱠᱟᱫᱼᱟ, ᱧᱮᱞᱮᱫ ᱜᱮᱭᱟ ᱯᱮ ᱥᱮ? ᱯᱩᱨᱟᱹᱯᱩᱨᱤ ᱵᱟᱨᱭᱟ᱾ ᱱᱩᱱᱟᱹᱜ ᱡᱟᱹᱥᱛᱤ ᱨᱮᱭᱟᱲᱤᱧ ᱠᱟᱱᱟ ᱥᱮ, ᱪᱤᱠᱟᱹᱛᱮ ᱰᱟᱹᱦᱤ ᱥᱮᱱ ᱤᱧ ᱪᱟᱞᱟᱣ ᱞᱮᱱ ᱛᱟᱦᱮᱱᱟ ᱥᱮᱛᱟᱜ ᱨᱮ ᱥᱟᱭᱠᱮᱞ ᱛᱮ, ᱤᱱᱟᱹ ᱛᱮᱜᱮ ᱨᱮᱭᱟᱲ ᱠᱤᱫᱤᱧᱟ᱾ ᱛᱚ ᱜᱟᱹᱰᱤ ᱨᱮᱢᱟ ᱛᱟᱦᱩᱸ ᱡᱟᱹᱥᱛᱤ ᱦᱟᱣᱟ ᱵᱟᱡᱟᱜᱼᱟ, ᱚᱱᱟ ᱠᱷᱟᱹᱛᱤᱨ ᱛᱮ ᱵᱟᱨᱭᱟᱧ ᱦᱚᱨᱚᱜ ᱟᱠᱟᱫᱼᱟ, ᱛᱟᱠᱤ ᱠᱟᱹᱡ ᱦᱚᱸ ᱨᱮᱭᱟᱲ ᱵᱟᱭ ᱵᱩᱡᱷᱟᱹᱜ ᱢᱟ᱾ ᱚᱱᱟ ᱫᱚ ᱪᱮᱫ ᱞᱮᱠᱟ ᱠᱟᱱᱟ? ᱤᱭᱟᱹ ᱠᱟᱜ ᱢᱮ, ᱚᱪᱚᱜ ᱜᱟᱱᱚᱜ ᱜᱮᱭᱟ ᱥᱮ? ᱚᱪᱚᱜ ᱠᱟᱜ ᱢᱮ, ᱚᱱᱟ ᱫᱚ ᱟᱹᱰᱤ ᱠᱷᱟᱨᱟᱯ ᱜᱮ ᱧᱮᱞᱚᱜ ᱠᱟᱱᱟ᱾ ᱚᱠᱟ ᱴᱷᱮᱱᱮᱢ ᱫᱮᱡᱚᱜᱼᱟ? ᱵᱷᱟᱭ, ᱴᱟᱣᱟᱨ ᱵᱟᱭ ᱧᱟᱢ ᱛᱟᱢᱟ, ᱱᱩᱭ ᱭᱳ ᱴᱷᱮᱱᱮᱢ ᱫᱮᱡ ᱞᱮᱱᱠᱷᱟᱱ ᱦᱟᱸᱜ᱾ ᱞᱟᱦᱟ ᱨᱤᱧ ᱞᱟᱹᱭᱫᱟ᱾ ᱫᱮᱡᱚᱜ ᱢᱮ ᱚᱠᱟ ᱴᱷᱮᱱ, ᱞᱚᱜᱚᱱ ᱞᱟᱹᱭ ᱢᱮ᱾ ᱴᱷᱤᱠ, ᱦᱤᱡᱩᱜ ᱢᱮ᱾ ᱟᱹᱰᱤᱜᱟᱱ ᱵᱟᱡᱟᱣ ᱮᱱᱟ ᱥᱮ, ᱱᱤᱛᱚᱜ ᱴᱟᱭᱤᱢ ᱦᱩᱭᱩᱜ ᱠᱟᱱᱟ ᱞᱟᱹᱭ ᱞᱮᱠᱷᱟᱱ, ᱱᱚᱣᱟ ᱫᱚ 8 ᱢᱤᱱᱤᱴ ᱯᱷᱟᱥᱴ ᱜᱮᱭᱟ ᱱᱚᱰᱮᱱᱟᱜ ᱫᱚ ᱦᱟᱸᱜ᱾ ᱦᱮᱸ, 10ᱴᱟ 58, ᱢᱟᱱᱮ 10ᱴᱟ 50, 10ᱴᱟ 50 ᱵᱟᱡᱟᱣ ᱮᱱᱟ, ᱵᱟᱲᱟᱭᱟᱢ ᱥᱮ ᱵᱟᱝ? ᱵᱟᱲᱟᱭ ᱜᱤᱭᱟᱹᱧ᱾ ᱡᱚᱛᱚ ᱠᱷᱚᱱ ᱞᱟᱯᱷᱲᱟ ᱵᱮᱝᱠ ᱱᱚᱣᱟ᱾ ᱦᱚᱸ᱾ ᱪᱚ, ᱪᱚ, ᱪᱚ᱾ ᱮᱭ, ᱪᱚᱞᱚ, ᱪᱚᱞᱚ᱾ ᱠᱷᱟᱨᱟᱯ᱾ ᱮᱱᱟ, ᱢᱟᱥ ᱚᱠᱟᱭᱮᱱ ᱛᱟᱢᱟ, ᱢᱟᱥ? ᱟᱹᱞᱤᱧ ᱢᱟ ᱵᱟᱹᱞᱤᱧ ᱟᱹᱜᱩ ᱞᱮᱫ ᱫᱚ, ᱤᱭᱟᱹ ᱞᱟᱜᱟ ᱞᱮᱱᱟ ᱠᱚ᱾ ᱫᱩᱫᱩ, ᱚᱸᱰᱮ ᱠᱷᱚᱱ ᱦᱟᱛᱟᱣ ᱟᱹᱜᱩᱭ ᱢᱮ, ᱚᱱᱛᱮ ᱠᱷᱚᱱ᱾ ᱴᱷᱤᱠ ᱜᱮᱭᱟ᱾ ᱟᱹᱞᱤᱧᱟᱜ ᱫᱚ ᱢᱮᱱᱟᱜ ᱜᱮᱭᱟ, ᱵᱤᱴᱤᱭᱟᱜ ᱜᱮ ᱵᱟᱹᱱᱩᱜᱼᱟ᱾ ᱱᱤᱛᱚᱜ ᱴᱟᱭᱤᱢ 2 ᱵᱟᱡᱟᱜ ᱠᱟᱱᱟ, ᱞᱮᱠᱤᱱ ᱮᱱᱛᱮ ᱨᱮᱦᱚᱸ ᱠᱟᱹᱢᱤ ᱵᱟᱝ ᱜᱟᱱ ᱞᱮᱱᱟ᱾ ᱱᱩᱠᱩᱣᱟᱜ ᱞᱟᱯᱷᱲᱟ ᱵᱷᱮᱜᱟᱨ ᱜᱮ, ᱞᱮᱠᱤᱱ ᱭᱳᱱᱳ ᱮᱯ ᱛᱮᱦᱮᱧ ᱫᱚ ᱵᱟᱭ ᱠᱟᱹᱢᱤᱭᱮᱫᱟ ᱟᱨ ᱥᱠᱮᱱᱟᱨ ᱦᱚᱸ ᱵᱟᱹᱱᱩᱜ ᱛᱟᱞᱮᱭᱟ᱾ ᱞᱟᱹᱭᱮᱫᱼᱟ ᱠᱤ ᱛᱮᱦᱮᱧ ᱫᱚ ᱵᱟᱭ ᱜᱟᱱᱚᱜ ᱜᱮᱭᱟ, ᱜᱟᱯᱟ ᱦᱤᱡᱩᱜ ᱵᱤᱱ᱾ ᱢᱚᱛᱞᱚᱵ ᱫᱚ ᱩᱱᱟᱹᱜ ᱜᱷᱟᱹᱲᱤᱡ, ᱦᱮᱸ, 11:30 ᱥᱮ 11:30, 12 ᱵᱟᱡᱮ ᱠᱷᱚᱱ ᱢᱮᱱᱟᱜ ᱦᱩᱭᱩᱜᱼᱟ, 2 ᱜᱷᱚᱱᱴᱟ ᱱᱚᱰᱮ ᱵᱮᱝᱠ ᱨᱮᱜᱮ, ᱠᱷᱟᱹᱞᱤ ᱪᱮᱫ ᱠᱟᱹᱢᱤ ᱜᱮ ᱵᱟᱭ ᱜᱟᱱᱚᱜ ᱠᱟᱱᱟ᱾ ᱛᱚ ᱱᱤᱛᱚᱜ ᱧᱮᱞ ᱜᱮ, ᱟᱫᱷᱟᱨ ᱠᱟᱨᱰ ᱨᱮᱱᱟᱜ ᱱᱟᱢᱵᱟᱨ ᱮᱰ ᱵᱟᱹᱱᱩᱜᱼᱟ, ᱚᱱᱟ ᱮᱰ ᱜᱮᱞᱟ ᱦᱩᱭᱩᱜᱼᱟ᱾ ᱡᱩᱫᱤ ᱚᱱᱟ ᱠᱟᱹᱢᱤ ᱵᱟᱝ ᱜᱟᱱᱚᱜ ᱠᱷᱟᱱ ᱫᱚ ᱧᱮᱞ ᱜᱮ ᱜᱟᱯᱟ ᱟᱨ ᱥᱟᱢᱟᱝ ᱠᱟᱜ ᱢᱮ ᱪᱚ᱾ ᱜᱟᱯᱟ ᱡᱩᱫᱤ ᱵᱟᱝ ᱜᱟᱱᱚᱜ ᱠᱷᱟᱱ ᱫᱚ ᱯᱷᱤᱨ ᱜᱷᱟᱴᱥᱤᱞᱟᱹ ᱪᱟᱞᱟᱜ ᱦᱩᱭᱩᱜᱼᱟ, ᱜᱷᱟᱴᱥᱤᱞᱟᱹ ᱮᱠᱟᱣᱩᱱᱴ ᱠᱷᱩᱞᱟᱹ, HDFC᱾ ᱪᱚᱞᱚ ᱱᱩᱠᱩ ᱞᱟᱯᱷᱲᱟ᱾ ᱛᱤᱱᱟᱹᱜ ᱫᱟᱢ? 1225᱾ চান টুপি হবে, এই কালারটা আছে। ᱚᱱᱟ ᱫᱚ ᱟᱹᱲᱤᱥ ᱜᱮ ᱧᱮᱞᱚᱜ ᱠᱟᱱᱟ᱾ ᱱᱚᱣᱟ ᱫᱚ ᱥᱴᱮᱱᱰᱟᱨᱰ ᱧᱮᱞᱚᱜ ᱠᱟᱱᱟ, ᱵᱟᱢ ᱧᱮᱞ ᱮᱫᱟ? ᱱᱚᱝᱠᱟᱱᱟᱜ ᱦᱟᱛᱟᱣ ᱢᱮ, ᱱᱚᱝᱠᱟᱱᱟᱜ᱾ ᱱᱚᱣᱟᱴᱟᱜ, ᱭᱟ ᱯᱷᱤᱨ ᱱᱚᱜᱼᱚ ᱱᱚᱣᱟᱴᱟᱜ ᱢᱚᱡᱽ ᱧᱮᱞᱚᱜ ᱠᱟᱱᱟ, ᱱᱚᱣᱟᱴᱟᱜ᱾ ᱫᱟᱢ ᱛᱤᱱᱟᱹᱜ? 1225᱾ ᱦᱮᱸ? ᱱᱚᱣᱟ ᱫᱚ ᱵᱟᱭ ᱴᱷᱤᱠᱟ᱾ ᱦᱮᱸ? ᱱᱚᱣᱟ ᱦᱚᱸ ᱢᱚᱡᱽ ᱜᱮ, ᱥᱴᱮᱱᱰᱟᱨᱰ ᱠᱟᱞᱟᱨ ᱠᱟᱱᱟ᱾ ᱱᱤᱛᱚᱜ ᱴᱟᱭᱤᱢ 4:45 ᱵᱟᱡᱟᱜ ᱠᱟᱱᱟ᱾ ᱱᱤᱛᱚᱜ ᱚᱱᱟ ᱡᱟᱥᱴ ᱚᱲᱟᱜ ᱦᱮᱡ ᱦᱩᱭᱱᱟ᱾ ᱚᱱᱟ ᱞᱟᱦᱟ ᱫᱚ ᱢᱟᱢᱟ ᱚᱲᱟᱜ ᱪᱟᱞᱟᱣ ᱞᱮᱱ ᱛᱟᱦᱮᱱᱟ, ᱪᱤᱠᱟᱹᱛᱮ ᱦᱩᱲᱩ ᱪᱟᱞᱟᱣ ᱢᱤᱫᱴᱮᱱ ᱞᱤᱧ ᱦᱟᱛᱟᱣ ᱠᱚ ᱛᱟᱦᱮᱱᱟ, ᱛᱚ ᱚᱱᱟᱜᱤᱧ ᱤᱫᱤ ᱦᱚᱴᱚ ᱠᱟᱜ ᱱᱟᱞᱤᱧ᱾ ᱟᱨ ᱫᱟᱠᱟ ᱠᱚ ᱡᱚᱢ ᱵᱟᱲᱟ ᱦᱩᱭᱱᱟ, ᱪᱤᱠᱟᱹᱛᱮ ᱡᱟᱹᱥᱛᱤ ᱜᱮ ᱨᱮᱸᱜᱮᱡ ᱵᱩᱡᱷᱟᱹᱜ ᱠᱟᱱ ᱛᱟᱦᱮᱱᱟ᱾ ᱟᱨ ᱵᱤᱨᱭᱟᱱᱤ ᱡᱚᱢ ᱨᱮᱭᱟᱜ ᱛᱟᱦᱮᱸ ᱠᱟᱱ ᱛᱟᱦᱮᱱᱟ, ᱞᱮᱠᱤᱱ ᱵᱤᱨᱭᱟᱱᱤ ᱛᱮᱦᱮᱧ ᱵᱟᱭ ᱧᱟᱢ ᱞᱮᱱᱟ, ᱪᱟᱵᱟ ᱟᱠᱟᱱ ᱛᱟᱦᱮᱱᱟ᱾ ᱛᱚ ᱚᱱᱟ ᱠᱷᱟᱹᱛᱤᱨ ᱜᱮ ᱦᱮᱡ ᱦᱩᱭᱱᱟ ᱚᱲᱟᱜ ᱩᱛᱟᱹᱨ᱾ ᱞᱮᱠᱤᱱ ᱟᱨ ᱟᱹᱰᱤ ᱡᱟᱹᱥᱛᱤ ᱜᱮ ᱨᱮᱭᱟᱲ ᱵᱩᱡᱷᱟᱹᱜ ᱠᱟᱱᱟ, ᱛᱚ ᱢᱚᱱᱮᱭ ᱫᱟᱞᱮ ᱠᱤ ᱵᱟᱨᱦᱮ ᱥᱮᱫ ᱨᱮ ᱠᱟᱹᱡ ᱞᱮ ᱡᱩᱨᱩᱜᱚᱜᱼᱟ, ᱥᱮᱸᱜᱮᱞ ᱡᱩᱞ ᱦᱩᱭᱩᱜᱼᱟ ᱚᱱᱟᱜᱮ᱾ ᱪᱮᱫ ᱮᱢ ᱤᱫᱤ ᱛᱚᱨᱟᱭᱮᱫᱟ ᱜᱟᱸᱰᱚ? ᱛᱤᱸᱜᱩ ᱛᱤᱸᱜᱩ ᱛᱮ ᱡᱩᱨᱩᱜ ᱦᱩᱭᱩᱜᱼᱟ᱾ ᱪᱚ, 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 ᱪᱚ᱾ ᱭᱟ, ᱱᱩᱠᱩ ᱦᱚᱸ ᱫᱚᱢᱮ ᱨᱟᱢᱟ ᱠᱚ ᱵᱟᱝ ᱧᱮᱞ ᱠᱟᱱᱟ, ᱯᱷᱩᱨᱛᱤ ᱫᱷᱟᱨᱟ ᱫᱚ ᱵᱟᱹᱱᱩᱜ ᱭᱟ᱾ ᱦᱟᱱᱛᱮ ᱨᱮᱠᱚ ᱡᱩᱞ ᱠᱟᱜᱼᱟ᱾ ᱞᱚᱜᱚᱱ, ᱞᱚᱜᱚᱱ, ᱞᱚᱜᱚᱱ᱾ ᱱᱤᱛᱚᱜ ᱚᱱᱟ ᱢᱚᱱᱮ ᱡᱤᱣᱤ ᱨᱮ ᱥᱟᱱᱛᱤ ᱵᱩᱡᱷᱟᱹᱣ ᱮᱱᱟ᱾ ᱱᱤᱛᱚᱜ ᱴᱟᱭᱤᱢ 6 ᱵᱟᱡᱟᱜ ᱠᱟᱱᱟ ᱟᱨ ᱛᱮᱦᱮᱧ ᱫᱚ ᱤᱧ ᱡᱷᱤ ᱛᱟᱠᱚ ᱚᱲᱟᱜ ᱨᱮ, ᱢᱚᱛᱞᱚᱵ ᱠᱤ ᱥᱚᱲᱮ ᱠᱚ ᱪᱚᱸᱫᱟ ᱟᱠᱟᱫ᱾ ᱪᱤᱠᱟᱹᱛᱮ ᱚᱱᱟ ᱢᱤᱫ ᱫᱤᱱ ᱦᱤᱞᱳᱜ, ᱢᱟᱱᱮ, ᱵᱟᱹᱦᱩ ᱛᱟᱠᱚ, ᱵᱚᱲᱚ ᱛᱟᱠᱚ ᱠᱚ ᱜᱚᱲᱚ ᱟᱠᱚ ᱛᱟᱦᱮᱱᱟ ᱦᱩᱲᱩ ᱨᱟᱠᱟᱵ᱾ ᱛᱚ, ᱚᱱᱮ ᱚᱱᱟ ᱠᱷᱟᱹᱛᱤᱨ ᱜᱮ, ᱠᱤ ᱢᱤᱫ ᱫᱤᱱ ᱦᱤᱞᱳᱜ ᱫᱚᱵᱚᱱ ᱡᱚᱢᱟ ᱟᱞᱮ ᱚᱲᱟᱜ ᱨᱮᱜᱮ, ᱢᱚᱛᱞᱚᱵ ᱡᱤᱞ ᱠᱚ᱾ ᱛᱚ, ᱚᱱᱟ ᱠᱷᱟᱹᱛᱤᱨ ᱜᱮ ᱱᱤᱛᱚᱜ ᱚᱸᱰᱮ ᱜᱮᱞᱮ ᱪᱟᱞᱟᱜ ᱠᱟᱱᱟ᱾ ᱵᱮᱥᱤ ᱫᱚ ᱵᱟᱭ ᱡᱷᱟᱹᱞᱟ, ᱛᱟᱞᱟ ᱠᱩᱞᱦᱤ ᱨᱮ ᱩᱱᱠᱩᱣᱟᱜ ᱫᱚ ᱤᱱᱠᱟᱹ ᱠᱟᱛᱮ ᱚᱲᱟᱜ ᱫᱚ, ᱟᱨ ᱞᱟᱛᱟᱨ ᱠᱩᱞᱦᱤ ᱨᱮ ᱟᱞᱮ ᱚᱲᱟᱜ ᱫᱚ, ᱢᱚᱛᱞᱚᱵ ᱠᱤ ᱚᱱᱟ ᱫᱚ ᱤᱧ ᱵᱟᱵᱟ ᱦᱟᱜ ᱢᱟᱢᱟ ᱚᱲᱟᱜ ᱠᱟᱱᱟ᱾ ᱚᱱᱟ ᱦᱤᱥᱟᱹᱵ ᱛᱮ᱾ ᱪᱚᱞᱚ, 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 ᱪᱚᱞᱚ᱾